ᱛᱚ ᱡᱚᱦᱟᱨ ᱜᱮ ᱜᱟᱛᱮ ᱠᱚ, ᱤᱧ ᱜᱮ ᱯᱟᱨᱣᱤᱱ ᱥᱚᱨᱮᱱ, ᱤᱧᱟᱹᱜ ᱩᱭᱦᱟᱹᱨ ᱢᱚᱱᱮ ᱤᱭᱩᱴᱤᱭᱩᱵ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱵᱩᱨᱩ ᱪᱚᱴ ᱜᱟᱹᱭ ᱜᱩᱯᱤᱧ ᱦᱮᱡ ᱟᱠᱟᱱᱟ᱾ ᱟᱨ ᱱᱩᱭ ᱯᱮ ᱧᱮᱞᱮ ᱠᱟᱱ, ᱱᱩᱭ ᱤᱧ ᱯᱷᱮᱰᱨᱟ, ᱱᱩᱭᱟᱜ ᱧᱩᱛᱩᱢ ᱫᱚ ᱦᱮᱨᱟ ᱠᱟᱱ ᱛᱟᱭᱟ᱾ ᱟᱹᱰᱤ ᱢᱚᱡᱽ, ᱟᱹᱰᱤ ᱜᱟᱛᱮ ᱠᱟᱱᱟ ᱞᱤᱧ᱾ ᱦᱮᱨᱟ, ᱦᱮᱨᱟ, ᱦᱮᱨᱟ᱾ ᱧᱮᱞᱮ ᱯᱮ, ᱟᱹᱰᱤ ᱢᱚᱡᱽ ᱤᱧ ᱴᱷᱮᱱ ᱥᱩᱫᱷᱟᱹ ᱦᱚᱪᱚ ᱞᱟᱹᱜᱤᱫ ᱦᱮᱡ ᱮᱱᱟ᱾ ᱟᱨᱦᱚᱸ ᱧᱮᱞ ᱦᱚᱪᱚ ᱵᱚᱱᱟ᱾ ᱧᱩᱛᱩᱢ ᱫᱚ ᱪᱩᱴᱨᱤ ᱠᱟᱱ ᱛᱟᱭᱟ᱾ ᱩᱱᱤ ᱦᱚᱸ ᱟᱹᱰᱤ ᱢᱚᱡᱽ ᱮ ᱟᱹᱛᱤᱧ ᱡᱚᱱᱟᱜ ᱠᱟᱱᱟ ᱜᱷᱟᱥ᱾ ᱟᱨ ᱩᱱᱤ ᱛᱟᱭᱚᱢ ᱨᱮᱵᱚᱱ ᱧᱮᱞᱮᱭᱟ ᱱᱩᱭ, ᱱᱩᱭᱟᱜ ᱧᱩᱛᱩᱢ ᱫᱚ ᱜᱮᱰᱟ ᱰᱟᱝᱨᱟ ᱠᱟᱱ ᱛᱟᱭᱟ᱾ ᱟᱹᱰᱤ ᱢᱚᱡᱽ ᱮ ᱟᱹᱛᱤᱧ ᱡᱚᱱᱟᱜ ᱠᱟᱱᱟ᱾ ᱱᱩᱭ ᱫᱚ ᱚᱲᱟᱜ ᱨᱮᱦᱚᱸ ᱜᱮᱰᱟ ᱜᱮᱞᱮ ᱦᱚᱦᱚᱣᱟᱭᱟ᱾ ᱧᱮᱞ ᱫᱟᱲᱮᱭᱟᱭᱟ ᱵᱚᱱ, ᱱᱩᱭ ᱟᱨᱟᱜ ᱜᱮᱭᱟᱭ᱾ ᱟᱨᱦᱚᱸ ᱧᱮᱞ ᱦᱚᱪᱚ ᱵᱚᱱᱟ, ᱱᱩᱭ ᱚᱠᱟ ᱡᱷᱟᱹᱣᱟᱹ ᱨᱮ ᱟᱹᱛᱤᱧ ᱵᱚᱱ ᱧᱮᱞᱮ ᱠᱟᱱ, ᱱᱩᱭᱟᱜ ᱧᱩᱛᱩᱢ ᱫᱚ ᱢᱚᱛᱤ ᱠᱟᱱ ᱛᱟᱭᱟ᱾ ᱜᱷᱟᱥ ᱥᱮ ᱟᱹᱛᱤᱧ ᱫᱚ ᱢᱚᱛᱤ ᱰᱟᱝᱨᱟ᱾ ᱟᱨ ᱵᱩᱨᱩ ᱨᱮ ᱪᱮᱫ ᱠᱚ ᱡᱤᱱᱤᱥ ᱧᱟᱢᱚᱜᱼᱟ, ᱡᱟᱹᱲᱤ ᱵᱩᱴᱤ ᱠᱚ, ᱡᱚ ᱡᱤᱱᱤᱥ ᱠᱚ, ᱚᱱᱟᱧ ᱧᱮᱞ ᱦᱚᱪᱚ ᱵᱚᱱᱟ᱾ ᱛᱚ ᱵᱷᱤᱰᱤᱭᱳ ᱨᱮ ᱧᱮᱞ ᱨᱮᱜᱮ ᱛᱟᱦᱮᱱ ᱛᱟᱵᱚᱱ ᱯᱮ᱾ ᱜᱟᱛᱮ ᱠᱚ, ᱱᱚᱣᱟ ᱱᱚᱜᱼᱚᱭ ᱯᱮ ᱧᱮᱞᱮᱫ, ᱱᱚᱣᱟ ᱵᱟᱲᱮ ᱫᱟᱨᱮ, ᱱᱚᱣᱟ ᱫᱚ ᱟᱞᱮ ᱟᱹᱛᱩ ᱨᱮ ᱢᱤᱫᱴᱮᱱ ᱦᱟᱲᱟᱢ ᱦᱚᱲᱮ ᱨᱚᱦᱚᱭ ᱞᱮᱫᱟ᱾ ᱩᱱᱤᱭᱟᱜ ᱧᱩᱛᱩᱢ ᱫᱚ ᱵᱟᱹᱡᱟᱹᱞ ᱠᱟᱱ ᱛᱟᱭᱟ᱾ ᱟᱫᱚ ᱚᱱᱟ ᱤᱭᱟᱹᱛᱮ ᱱᱚᱣᱟ ᱦᱚᱸ ᱵᱟᱹᱡᱟᱹᱞ ᱵᱟᱲᱮ ᱜᱮᱞᱮ ᱢᱮᱛᱟᱣᱟᱜᱼᱟ᱾ ᱩᱢᱩᱞ ᱵᱟᱲᱟ ᱞᱟᱹᱜᱤᱫ ᱱᱤᱭᱟᱹ ᱫᱚ ᱠᱟᱹᱴᱤᱡ ᱦᱟᱛᱟᱲ ᱜᱮᱭᱟ᱾ ᱚᱸᱰᱮ ᱜᱟᱹᱭ ᱜᱩᱯᱤ ᱛᱩᱞᱩᱡ ᱩᱢᱩᱞ ᱠᱟᱱ ᱞᱮ᱾ ᱧᱮᱞ ᱫᱟᱲᱮᱭᱟᱠᱚ ᱯᱮ ᱤᱧ ᱥᱚᱸᱜᱮ ᱛᱮ, ᱟᱨᱦᱚᱸ ᱜᱟᱹᱭ ᱠᱚ ᱟᱹᱛᱤᱧ ᱮᱫ ᱠᱚᱣᱟ᱾ ᱧᱮᱞ ᱦᱚᱪᱚ ᱵᱚᱱᱟᱹᱧ᱾ ᱱᱚᱜᱼᱚᱭ ᱱᱚᱣᱟ ᱵᱟᱲᱮ ᱫᱟᱨᱮ, ᱱᱚᱣᱟ ᱫᱚ ᱛᱟᱞᱟ ᱵᱟᱨᱟᱵᱟᱹᱨᱤ ᱵᱩᱨᱩ ᱪᱚᱴ ᱨᱮ ᱢᱮᱱᱟᱜᱼᱟ᱾ ᱦᱟᱨᱟ ᱞᱮᱱᱠᱷᱟᱱ ᱟᱹᱰᱤ ᱢᱚᱡᱽ ᱦᱟᱸᱜ ᱧᱮᱞᱚᱜᱼᱟ, ᱟᱨ ᱥᱮ ᱟᱹᱰᱤ ᱡᱷᱟᱹᱲᱯᱟᱹ ᱩᱢᱩᱞᱚᱜᱼᱟ ᱦᱟᱸᱜ᱾ ᱛᱚ ᱜᱟᱛᱮ ᱠᱚ, ᱱᱚᱣᱟ ᱵᱩᱨᱩ ᱪᱚᱴ ᱨᱮ ᱱᱚᱜᱼᱚᱭ ᱛᱮᱨᱮᱞ ᱫᱟᱨᱮᱧ ᱧᱟᱢ ᱠᱟᱫᱟ᱾ ᱱᱚᱜᱼᱚᱭ ᱛᱮᱨᱮᱞ ᱡᱚ ᱠᱟᱱᱟ᱾ ᱱᱚᱜᱼᱚᱭ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱮᱨᱮᱞ, ᱱᱚᱣᱟ ᱫᱚ ᱛᱮᱨᱮᱞ ᱡᱚ ᱠᱚ ᱢᱮᱛᱟᱣᱟᱜᱼᱟ᱾ ᱱᱚᱣᱟ ᱫᱚ ᱛᱮᱨᱮᱞ ᱫᱟᱨᱮ ᱠᱟᱱᱟ, ᱠᱟᱹᱴᱤᱡ ᱢᱟᱪᱷᱟ ᱠᱟᱱᱟ᱾ ᱱᱚᱣᱟ ᱨᱮᱱᱟᱜ ᱥᱟᱠᱟᱢ ᱛᱮᱫᱚ ᱵᱤᱲᱤ ᱦᱚᱸᱠᱚ ᱵᱮᱱᱟᱣᱟ᱾ ᱵᱤᱲᱤ ᱚᱠᱟ ᱠᱚ ᱜᱩᱲᱦᱟᱹ ᱠᱟᱜ ᱠᱟᱱᱟ, ᱥᱟᱠᱟᱢ ᱛᱮᱫ ᱫᱚ ᱱᱚᱣᱟ ᱛᱮᱨᱮᱞ ᱥᱟᱠᱟᱢ ᱠᱟᱱ ᱜᱮᱭᱟ᱾ ᱟᱨ ᱱᱚᱜᱼᱚᱭ ᱱᱤᱱ ᱛᱤᱛᱤ ᱱᱚᱣᱟ ᱛᱮᱨᱮᱞ ᱫᱚ ᱡᱚᱜᱼᱟ᱾ ᱟᱨ ᱱᱚᱣᱟ ᱵᱤᱞᱤ ᱠᱟᱛᱮ ᱫᱚ ᱟᱹᱰᱤ ᱢᱚᱡᱽ ᱥᱤᱵᱤᱞᱟ, ᱮᱠᱫᱚᱢ ᱦᱮᱲᱮᱢ ᱜᱮ᱾ ᱟᱨ ᱱᱚᱣᱟ ᱡᱚᱢ ᱠᱟᱛᱮ ᱟᱹᱰᱤ ᱟᱸᱴ ᱫᱟᱜ ᱛᱮᱛᱟᱝᱟ᱾ ᱱᱚᱣᱟ ᱨᱮᱱᱟᱜ ᱫᱟᱨᱮ ᱯᱮ ᱧᱮᱞᱮᱫ ᱠᱟᱱ ᱜᱮᱭᱟ, ᱱᱚᱣᱟ ᱫᱚ ᱞᱟᱹᱴᱩ ᱞᱟᱹᱴᱩ ᱫᱟᱨᱮᱜᱼᱟ᱾ ᱟᱫᱚ ᱱᱚᱣᱟ ᱨᱮᱱᱟᱜ, ᱱᱚᱣᱟ ᱚᱠᱟ ᱱᱚᱣᱟ ᱡᱚ ᱠᱟᱱᱟ, ᱱᱚᱣᱟ ᱫᱚ ᱠᱟᱹᱴᱤᱡ ᱫᱟᱨᱮ ᱠᱟᱱᱟ, ᱚᱠᱟ ᱩᱥᱩᱞ ᱩᱥᱩᱞ ᱫᱟᱨᱮᱜᱼᱟ᱾ ᱛᱚ ᱢᱟ ᱟᱨᱦᱚᱸ ᱞᱟᱦᱟ ᱥᱮᱫ ᱧᱮᱞ ᱦᱚᱪᱚ ᱵᱚᱱᱟ᱾ ᱛᱚ ᱜᱟᱛᱮ ᱯᱮ ᱧᱮᱞ ᱫᱟᱲᱮᱭᱟᱜ ᱠᱟᱱᱟ, ᱜᱟᱹᱭ ᱜᱩᱯᱤ ᱛᱩᱞᱩᱡ ᱢᱤᱫᱴᱮᱱ ᱨᱟᱱᱤᱧ ᱧᱟᱢ ᱠᱟᱫᱟ᱾ ᱱᱚᱣᱟ ᱫᱚ ᱵᱤᱧ ᱜᱮᱨ ᱨᱮᱠᱚ ᱨᱟᱱᱟ᱾ ᱱᱚᱣᱟ ᱨᱮᱦᱮᱫ ᱮᱢ, ᱱᱚᱣᱟ ᱞᱟ ᱠᱟᱛᱮ ᱨᱮᱦᱮᱫ ᱧᱟᱢᱚᱜᱼᱟ᱾ ᱱᱚᱣᱟ ᱵᱟᱥ ᱛᱮᱫᱚ ᱵᱤᱧ ᱟᱹᱣᱨᱤ ᱠᱷᱚᱡ ᱠᱚ ᱫᱟᱹᱲ ᱫᱟᱨᱟᱢᱟ, ᱥᱮᱢ ᱨᱚᱦᱚᱭ ᱠᱟᱜ ᱠᱷᱟᱡ ᱚᱲᱟᱜ ᱟᱰᱮ ᱯᱟᱥᱮ ᱨᱮ ᱫᱟᱹᱲ ᱟᱠᱚ᱾ ᱱᱚᱣᱟ ᱫᱚ ᱡᱷᱤᱝᱞᱤ ᱜᱚᱱᱫᱷ ᱠᱚ ᱢᱮᱛᱟᱣᱟᱜᱼᱟ᱾ ᱟᱹᱰᱤ ᱛᱟᱹᱯᱤᱥ ᱨᱟᱱ ᱠᱟᱱᱟ ᱵᱤᱧ ᱵᱤᱥ ᱞᱟᱹᱜᱤᱫ᱾ ᱱᱚᱣᱟ ᱨᱮᱱᱟᱜ ᱨᱮᱦᱮᱫ ᱮᱢ ᱡᱤᱣᱟᱭ ᱠᱷᱟᱡ ᱵᱤᱧ ᱵᱟᱵᱮᱨ ᱞᱮᱠᱟ ᱠᱚ ᱜᱤᱛᱤᱡ ᱛᱷᱤᱨᱚᱜᱼᱟ᱾ ᱢᱟ ᱟᱫᱚ ᱢᱚᱡᱽ ᱛᱮ ᱦᱟᱞᱟᱝ ᱮᱢ ᱥᱟᱵᱮ ᱢᱮ᱾ ᱜᱟᱛᱮ ᱠᱚ, ᱱᱚᱜᱼᱚᱭ ᱱᱚᱣᱟ ᱯᱮ ᱧᱮᱞᱮᱫ, ᱱᱚᱣᱟ ᱫᱚ ᱤᱪᱟᱹᱜ ᱫᱟᱨᱮ ᱠᱚ ᱢᱮᱛᱟᱣᱟᱜᱼᱟ᱾ ᱱᱚᱣᱟ ᱫᱚ ᱵᱚᱥᱚᱱᱛ ᱨᱤᱛᱩ ᱡᱚᱠᱷᱚᱡ ᱟᱹᱰᱤ ᱟᱹᱰᱤ ᱢᱚᱡᱽ ᱵᱟᱦᱟᱜᱼᱟ, ᱟᱨᱟᱜ ᱜᱮ᱾ ᱱᱚᱣᱟ ᱨᱮ ᱥᱮᱸᱜᱮᱞ ᱞᱟᱜᱟᱣ ᱟᱠᱟᱱ ᱞᱮᱠᱟ ᱧᱮᱞᱚᱜᱼᱟ ᱵᱟᱦᱟ ᱞᱮᱱᱠᱷᱟᱡ᱾ ᱱᱚᱣᱟ ᱨᱮᱱᱟᱜ ᱵᱟᱦᱟ ᱪᱮᱯᱮᱡᱽ ᱢᱮ, ᱟᱹᱰᱤ ᱪᱮᱨᱦᱟ ᱥᱤᱵᱤᱞᱟ᱾ ᱱᱚᱣᱟ ᱨᱮᱱᱟᱜ ᱵᱟᱦᱟ ᱨᱮᱱᱟᱜ ᱨᱟᱥᱟ ᱛᱮ ᱦᱮᱲᱮᱢ ᱜᱮ᱾ ᱟᱨ ᱱᱚᱣᱟ ᱫᱚ ᱞᱟᱡ ᱵᱟᱹᱲᱤᱡ ᱞᱮᱱ ᱛᱟᱢ ᱠᱷᱟᱱ ᱱᱚᱣᱟ ᱨᱮᱱᱟᱜ ᱰᱟᱹᱨ ᱛᱮ ᱠᱚ ᱯᱮᱴᱮᱡᱟ ᱟᱨ ᱛᱟᱞᱟ ᱵᱟᱨᱟᱵᱟᱹᱨᱤ ᱨᱮᱠᱚ ᱪᱟᱜᱟᱲᱟ ᱟᱨ ᱵᱷᱤᱛᱨᱤ ᱨᱮ ᱯᱩᱸᱰ ᱜᱮ ᱥᱩᱛᱟᱹᱢ ᱞᱮᱠᱟ ᱧᱟᱢᱚᱜᱼᱟ, ᱚᱱᱟ ᱠᱚ ᱡᱚᱢᱟ᱾ ᱢᱟ ᱛᱚᱵᱮ ᱡᱚᱛᱚ ᱠᱚᱜᱮ ᱡᱚᱦᱟᱨ᱾